ᱯᱩᱭᱞᱩ ᱨᱮ ᱟᱯᱮ ᱡᱚᱛᱚ ᱠᱚ ᱟᱹᱰᱤ ᱟᱹᱰᱤ ᱥᱟᱨᱦᱟᱣ᱾ ᱱᱚᱣᱟ ᱤᱭᱩᱴᱩᱵᱽ ᱪᱮᱱᱮᱞ ᱨᱮ 500 ᱥᱟᱵᱥᱠᱨᱟᱭᱵᱟᱨ ᱠᱚᱢᱯᱞᱤᱴ ᱞᱟᱹᱜᱤᱫ ᱛᱮ ᱟᱯᱮ ᱡᱚᱛᱚ ᱠᱚ ᱟᱹᱰᱤ ᱟᱹᱰᱤ ᱥᱟᱨᱦᱟᱣ᱾ ᱟᱨᱦᱚᱸ ᱱᱚᱝᱠᱟ ᱜᱮ ᱥᱟᱯᱳᱨᱴ ᱤᱫᱤᱭᱟᱹᱧ ᱛᱟᱵᱚᱱ ᱯᱮ᱾ ᱟᱨ 500 ᱥᱟᱵᱥᱠᱨᱟᱭᱵᱟᱨ ᱜᱮ ᱤᱧᱟᱹᱜ ᱫᱚ ᱟᱹᱰᱤ ᱞᱟᱹᱴᱩ ᱵᱮᱯᱟᱨ, ᱪᱮᱫᱟᱜ ᱥᱮ ᱤᱧ ᱫᱚ ᱪᱷᱳᱴᱟ ᱢᱳᱴᱟ ᱠᱨᱤᱭᱮᱴᱟᱨ ᱠᱟᱹᱱᱟᱹᱧ᱾ ᱟᱨ ᱟᱨᱦᱚᱸ ᱱᱚᱝᱠᱟ ᱜᱮ ᱥᱟᱯᱳᱨᱴ ᱤᱭᱟᱹᱧ ᱛᱟᱵᱚᱱ ᱯᱮ᱾ ᱟᱨ ᱪᱚᱞᱚ ᱛᱚᱵᱮ ᱵᱷᱤᱰᱤᱭᱳ ᱥᱮᱱ ᱵᱚᱱ ᱞᱟᱦᱟ ᱞᱮᱱ ᱜᱮ᱾ ᱡᱚᱦᱟᱨ ᱜᱮ ᱥᱟᱱᱟᱢ ᱠᱚ ᱦᱟᱸᱥᱫᱟ ᱢᱮᱡᱤᱠ ᱴᱚᱯᱤᱠ ᱤᱭᱩᱴᱩᱵᱽ ᱪᱮᱱᱮᱞ ᱨᱮ᱾ ᱛᱮᱦᱮᱧᱟᱜ ᱵᱷᱤᱰᱤᱭᱳ ᱫᱚ ᱮᱠᱫᱚᱢ ᱛᱮᱜᱮ ᱟᱞᱚ ᱯᱮ ᱢᱤᱥ ᱛᱟᱵᱚᱱᱟ, ᱪᱮᱫᱟᱜ ᱥᱮ ᱛᱮᱦᱮᱧᱟᱜ ᱵᱷᱤᱰᱤᱭᱳ ᱫᱚ ᱟᱹᱰᱤ ᱤᱢᱯᱚᱨᱴᱮᱱᱴ ᱜᱮ ᱦᱩᱭᱩᱜ ᱞᱟᱹᱜᱤᱫ᱾ ᱛᱚ ᱟᱯᱮ ᱪᱮᱫ ᱞᱮᱠᱟ ᱥᱮᱨᱮᱧ ᱯᱮ ᱵᱮᱱᱟᱣᱟ, ᱱᱚᱝᱠᱟ ᱟᱸᱡᱚᱢᱚᱜᱼᱟ᱾ ᱟᱨ ᱤᱧ ᱡᱟᱦᱟᱸ ᱥᱮᱨᱮᱧ ᱤᱧ ᱵᱮᱱᱟᱣ, ᱚᱱᱟ ᱱᱚᱝᱠᱟ ᱟᱸᱡᱚᱢᱚᱜᱼᱟ᱾ ᱛᱚ ᱚᱱᱟᱠᱤᱱ ᱥᱮᱨᱮᱧ ᱯᱮ ᱟᱸᱡᱚᱢ ᱠᱮᱫᱟ, ᱠᱟᱯᱷᱤ ᱡᱟᱫᱟ ᱰᱤᱯᱷᱟᱨᱮᱱᱥ ᱢᱮᱱᱟᱜᱼᱟ ᱚᱱᱟᱠᱤᱱ ᱥᱮᱨᱮᱧ ᱨᱮᱱᱟᱝ, ᱵᱟᱴ ᱤᱧ ᱦᱚᱸ ᱯᱮᱦᱞᱮ ᱱᱚᱝᱠᱟ ᱜᱤᱧ ᱵᱮᱱᱟᱣᱮᱫ ᱛᱟᱦᱮᱸᱜᱼᱟ᱾ ᱥᱩᱱᱩ AI update ᱠᱮ ᱵᱟᱫ ᱤᱧ ᱴᱨᱟᱭ ᱞᱟᱜᱟ ᱠᱮᱫᱟ, ᱠᱟᱯᱷᱤ ᱡᱟᱫᱟ ᱱᱟᱣᱟ ᱱᱟᱣᱟ ᱯᱷᱤᱪᱟᱨᱥ ᱠᱚ ᱦᱮᱡ ᱮᱱᱟ, ᱟᱨ ᱚᱱᱟ ᱯᱷᱤᱪᱟᱨᱥ ᱠᱷᱚᱡ ᱜᱮ ᱱᱚᱣᱟ ᱥᱮᱨᱮᱧ ᱦᱚᱸᱧ ᱵᱮᱱᱟᱣ ᱠᱮᱫᱟ, ᱡᱟᱦᱟᱸ ᱯᱮ ᱟᱸᱡᱚᱢ ᱠᱮᱫ᱾ ᱚᱱᱠᱟᱱ ᱯᱨᱤᱢᱤᱭᱟᱢ ᱠᱣᱟᱞᱤᱴᱤ ᱥᱮᱨᱮᱧ ᱪᱤᱠᱟ ᱵᱚᱱ ᱵᱮᱱᱟᱣᱟ, ᱚᱱᱟ ᱦᱚᱸ ᱡᱤᱨᱳ ᱵᱮᱞᱮᱱᱥ ᱛᱮ, ᱪᱚᱞᱚ ᱵᱚᱱ ᱧᱮᱞ ᱠᱟᱜ ᱜᱮ᱾ ᱱᱚᱣᱟ ᱥᱮᱨᱮᱧ ᱰᱟᱣᱩᱱᱞᱳᱰ ᱞᱟᱹᱜᱤᱫ ᱛᱮ ᱟᱵᱚ ᱤᱭᱩᱴᱩᱵᱽ ᱮᱯᱞᱤᱠᱮᱥᱚᱱ ᱳᱯᱮᱱ ᱦᱩᱭᱩᱜ ᱛᱟᱵᱚᱱᱟ᱾ ᱤᱭᱩᱴᱩᱵᱽ ᱮᱯᱞᱤᱠᱮᱥᱚᱱ ᱳᱯᱮᱱ ᱠᱟᱛᱮ ᱟᱯᱮᱭᱟᱜ ᱠᱩᱥᱤ ᱢᱚᱱ ᱡᱟ ᱥᱮᱨᱮᱧ ᱜᱮ AI ᱠᱷᱚᱱ ᱯᱮ ᱠᱚᱱᱵᱷᱟᱨᱴ, ᱚᱱᱟ ᱥᱮᱨᱮᱧ ᱰᱟᱣᱩᱱᱞᱳᱰ ᱟᱯᱮ᱾ ᱪᱚᱞᱚ, ᱤᱧ ᱱᱚᱣᱟᱴᱟᱜ ᱤᱧ ᱧᱮᱞ ᱞᱟᱜᱟ ᱠᱟᱜ ᱜᱮ᱾ ᱱᱚᱣᱟ ᱥᱮᱨᱮᱧ ᱜᱮ AI ᱠᱷᱚᱱ ᱵᱚᱱ ᱨᱮᱢᱤᱠᱥᱟ᱾ ᱛᱚ ᱡᱚᱛᱚ ᱠᱷᱚᱱ ᱞᱟᱦᱟᱨᱮ ᱥᱮᱨᱮᱧ ᱪᱮᱠᱟ ᱵᱚᱱ ᱰᱟᱣᱩᱱᱞᱳᱰᱟ, ᱚᱱᱟ ᱵᱚᱱ ᱪᱮᱫ ᱞᱟᱹᱜᱤᱫ᱾ ᱛᱚ ᱟᱞᱚ ᱯᱮ ᱥᱠᱤᱯ ᱛᱟᱵᱚᱱᱟ, ᱥᱴᱮᱯ ᱵᱟᱭ ᱥᱴᱮᱯ ᱧᱮᱞ ᱛᱟᱵᱚᱱ ᱯᱮ᱾ ᱥᱤᱢᱯᱮᱞ ᱜᱮᱭᱟ, ᱵᱟᱴ ᱢᱤᱫᱴᱮᱱ ᱯᱨᱚᱵᱞᱮᱢ ᱦᱩᱭ ᱫᱟᱲᱮᱭᱟᱜᱼᱟ᱾ ᱦᱟᱸᱰᱮ ᱡᱚᱠᱷᱚᱱ ᱱᱚᱣᱟ ᱚᱰᱤᱭᱳ ᱵᱚᱱ ᱟᱯᱞᱳᱰᱟ ᱥᱮ ᱡᱚᱠᱷᱚᱱ ᱱᱚᱣᱟ ᱚᱰᱤᱭᱳ ᱨᱮ ᱥᱩᱱᱩ AI copyright ᱮ ᱮᱢ ᱫᱟᱲᱮᱭᱟᱜᱼᱟ᱾ ᱚᱱᱟ ᱠᱷᱟᱹᱛᱤᱨ ᱱᱚᱰᱮ ᱥᱴᱮᱯ ᱵᱟᱭ ᱥᱴᱮᱯ ᱤᱧ ᱞᱟᱹᱭ ᱠᱟᱜ ᱛᱟᱵᱚᱱᱟ, ᱢᱚᱸᱡᱽ ᱛᱮ ᱧᱮᱞ ᱛᱟᱵᱚᱱ ᱯᱮ᱾ ᱛᱚ ᱱᱚᱝᱠᱟᱱ ᱤᱱᱴᱟᱨᱯᱷᱮᱥ ᱯᱮ ᱧᱮᱞ ᱧᱟᱢᱟ᱾ ᱱᱚᱰᱮ ᱨᱤᱱᱮᱢ ᱴᱷᱮᱡ ᱠᱞᱤᱠ ᱦᱩᱭᱩᱜ ᱛᱟᱵᱚᱱᱟ᱾ ᱨᱤᱱᱮᱢ ᱴᱷᱮᱡ ᱠᱞᱤᱠ ᱠᱟᱛᱮ ᱴᱟᱭᱴᱮᱞ ᱛᱷᱚᱲᱟ ᱵᱚᱱ ᱜᱮᱫ ᱧᱚᱜᱟ᱾ ᱴᱟᱭᱴᱮᱞ ᱜᱮᱫ ᱧᱚᱜ ᱠᱟᱛᱮ ᱟᱯᱮ ᱠᱩᱥᱤ ᱢᱚᱱ ᱡᱟᱦᱟᱱᱟᱜ ᱜᱮᱯᱮ ᱚᱞ ᱫᱟᱲᱮᱭᱟᱜ᱾ ᱛᱚ ᱚᱸᱰᱮ ᱚᱞ ᱵᱟᱲᱟ ᱠᱟᱛᱮ ᱰᱟᱣᱩᱱᱞᱳᱰ ᱚᱯᱥᱮᱱ ᱨᱮᱵᱚᱱ ᱠᱞᱤᱠᱟ᱾ ᱛᱚ ᱰᱟᱣᱩᱱᱞᱳᱰᱚᱜ ᱠᱟᱱ ᱛᱟᱵᱚᱱᱟ ᱥᱮᱨᱮᱧ᱾ ᱛᱚ ᱥᱮᱨᱮᱧ ᱰᱟᱣᱩᱱᱞᱳᱰ ᱮᱱ ᱛᱟᱵᱚᱱᱟ, ᱱᱤᱛᱚᱝ ᱣᱮᱵᱥᱟᱭᱤᱴ ᱨᱮᱵᱚᱱ ᱪᱟᱞᱟᱜᱼᱟ, ᱥᱩᱱᱩ AI website. ᱱᱚᱝᱠᱟ ᱤᱱᱴᱟᱨᱯᱷᱮᱥ ᱯᱮ ᱧᱮᱞ ᱧᱟᱢᱟ᱾ ᱚᱰᱤᱭᱳ ᱨᱮᱵᱚᱱ ᱠᱞᱤᱠᱟ᱾ ᱚᱰᱤᱭᱳ ᱨᱮ ᱠᱞᱤᱠ ᱠᱟᱛᱮ ᱟᱯᱞᱳᱰ ᱨᱮᱵᱚᱱ ᱠᱞᱤᱠᱟ᱾ ᱟᱯᱞᱳᱰ ᱨᱮ ᱠᱞᱤᱠ ᱠᱟᱛᱮ ᱯᱷᱟᱭᱤᱞ ᱵᱚᱱ ᱪᱟᱞᱟᱜᱼᱟ᱾ ᱟᱨ ᱯᱷᱟᱭᱤᱞ ᱨᱮ ᱦᱟᱸᱰᱮ ᱤᱭᱩᱴᱩᱵᱽ ᱠᱷᱚᱡ ᱡᱟ ᱥᱮᱨᱮᱧ ᱯᱮ ᱰᱟᱣᱩᱱᱞᱳᱰ ᱞᱮᱫ, ᱚᱱᱟ ᱥᱮᱨᱮᱧ ᱵᱚᱱ ᱥᱤᱞᱮᱠᱴᱟ᱾ ᱥᱤᱞᱮᱠᱴ ᱠᱟᱛᱮ ᱠᱚᱱᱴᱤᱱᱤᱭᱩ ᱵᱚᱱ ᱠᱞᱤᱠᱟ, ᱥᱠᱤᱯ ᱨᱮᱵᱚᱱ ᱠᱞᱤᱠᱟ᱾ ᱚᱰᱤᱭᱳ ᱟᱯᱞᱳᱰᱚᱜ ᱠᱟᱱ ᱛᱟᱵᱚᱱᱟ, ᱰᱷᱮᱨ ᱴᱟᱭᱤᱢ ᱫᱚ ᱵᱟᱭ ᱦᱟᱛᱟᱣᱟ, 2-3 ᱢᱤᱱᱤᱴ ᱜᱟᱱ᱾ ᱛᱚ ᱣᱮᱴ ᱦᱩᱭᱩᱜ ᱛᱟᱵᱚᱱᱟ᱾ ᱥᱳ ᱯᱷᱟᱭᱱᱟᱞᱤ ᱚᱰᱤᱭᱳ ᱟᱯᱞᱳᱰ ᱮᱱ ᱛᱟᱵᱚᱱᱟ, ᱱᱤᱛᱚᱝ ᱵᱚᱱ ᱨᱤᱢᱤᱠᱥᱟ ᱱᱚᱣᱟ ᱚᱰᱤᱭᱳ᱾ ᱯᱮᱦᱞᱮ ᱯᱞᱮ ᱠᱟᱛᱮ ᱵᱚᱱ ᱟᱹᱨᱩᱵ ᱟᱵᱚᱱ ᱜᱮ᱾ ᱛᱚ ᱯᱮ ᱟᱸᱡᱚᱢ ᱠᱮᱫᱟ ᱱᱚᱣᱟ ᱚᱨᱠᱮᱥᱴᱨᱟ ᱥᱮᱨᱮᱧ ᱵᱚᱱ ᱨᱤᱢᱤᱠᱥᱟ ᱱᱚᱣᱟ ᱯᱷᱤᱪᱟᱨ ᱠᱷᱚᱡ᱾ ᱥᱮᱨᱮᱧ ᱨᱤᱢᱤᱠᱥ ᱞᱟᱹᱜᱤᱫ ᱛᱮ ᱱᱚᱜᱼᱚᱭ ᱠᱚᱵᱷᱟᱨ ᱨᱮ ᱧᱮᱞ ᱧᱟᱢᱟ, ᱚᱸᱰᱮ ᱵᱚᱱ ᱠᱞᱤᱠᱟ᱾ ᱚᱸᱰᱮ ᱠᱷᱚᱱ ᱟᱭᱢᱟ ᱱᱟᱣᱟ ᱯᱷᱤᱪᱟᱨ ᱱᱚᱜᱼᱚᱭ ᱮᱢ ᱠᱟᱱᱟ᱾ ᱚᱱᱟ ᱠᱚᱫᱚ, ᱚᱱᱟ ᱠᱚᱫᱚ ᱵᱟᱵᱚᱱ ᱪᱷᱮᱲᱪᱷᱟᱲᱟ, ᱰᱟᱭᱨᱮᱠᱴ ᱠᱚᱵᱷᱟᱨ ᱞᱟᱛᱟᱨ ᱨᱮᱵᱚᱱ ᱠᱞᱤᱠᱟ᱾ ᱛᱟᱨᱯᱚᱨ ᱱᱚᱰᱮ ᱯᱮ ᱧᱮᱞ ᱧᱟᱢ ᱫᱟ Add another song to mashup, ᱚᱸᱰᱮ ᱵᱚᱱ ᱠᱞᱤᱠᱟ᱾ ᱚᱸᱰᱮ ᱠᱞᱤᱠ ᱯᱚᱨ ᱡᱟᱦᱟᱸ ᱯᱮᱦᱞᱮ ᱣᱟᱞᱮ ᱚᱰᱤᱭᱳ ᱵᱚᱱ ᱟᱯᱞᱳᱰ ᱞᱮᱫ, ᱚᱱᱟ ᱵᱚᱱ ᱥᱤᱞᱮᱠᱴᱟ᱾ ᱥᱤᱞᱮᱠᱴ ᱯᱚᱨ ᱱᱚᱜᱼᱚᱭ ᱰᱤᱥᱠᱨᱤᱯᱥᱚᱱ, ᱥᱚᱝ ᱰᱤᱥᱠᱨᱤᱯᱥᱚᱱ ᱚᱸᱰᱮ ᱵᱚᱱ ᱚᱞᱟ ᱠᱟᱥᱤᱭᱳ ᱯᱤᱭᱟᱱᱳ ᱦᱟᱨᱢᱳᱱᱤᱭᱟᱢ ᱥᱟᱱᱛᱟᱞᱤ ᱫᱚᱝ ᱥᱚᱝ᱾ ᱟᱯᱮ ᱠᱩᱥᱤᱢᱟᱱ ᱡᱟᱦᱟᱱᱟᱜ ᱜᱮ ᱮᱰ ᱦᱚᱪᱚ ᱫᱟᱲᱮᱭᱟᱜᱼᱟ, ᱢᱤᱭᱩᱡᱤᱠ, ᱚᱱᱟ ᱯᱮ ᱚᱞ ᱠᱮᱫ ᱜᱮ᱾ ᱚᱱᱟ ᱚᱞ ᱠᱟᱛᱮ ᱠᱨᱤᱭᱮᱴ ᱨᱮᱵᱚᱱ ᱠᱞᱤᱠ ᱜᱚᱫ ᱠᱟᱜᱼᱟ᱾ ᱛᱷᱚᱲᱟ ᱫᱮᱨ ᱯᱨᱚᱥᱮᱥᱤᱝ ᱮ ᱦᱟᱛᱟᱣᱟᱭ᱾ ᱛᱚ ᱥᱮᱨᱮᱧ ᱵᱮᱱᱟᱣ ᱠᱟᱛᱮ ᱨᱮᱰᱤ ᱠᱟᱱᱟ ᱦᱟᱸᱜ᱾ ᱚᱱᱟᱛᱮ ᱡᱟᱦᱟᱸᱭ ᱠᱚ ᱪᱮᱱᱮᱞ ᱠᱚ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱠᱟᱛᱟᱞᱤᱧ ᱯᱮ ᱪᱮᱱᱮᱞ᱾ ᱟᱨ ᱛᱮᱦᱮᱧ ᱫᱚ ᱤᱧ ᱵᱷᱟᱭ ᱫᱚ ᱵᱟᱨᱦᱮ ᱥᱮᱫ ᱪᱟᱞᱟᱣ ᱠᱟᱱᱟ, ᱚᱱᱟᱛᱮ ᱢᱮᱱ ᱦᱚᱴᱚ ᱠᱟᱹᱫᱤᱧ ᱛᱟᱦᱮᱸᱜᱼᱟ ᱡᱮ ᱱᱚᱣᱟ ᱴᱚᱯᱤᱠ ᱛᱮ ᱵᱷᱤᱰᱤᱭᱳᱧ ᱵᱮᱱᱟᱣᱟ᱾ ᱛᱚ ᱚᱱᱟ ᱠᱷᱟᱹᱛᱤᱨ ᱤᱧ ᱵᱮᱱᱟᱣ ᱫᱟ᱾ ᱟᱨ ᱪᱮᱫ ᱞᱮᱠᱟ ᱯᱮ ᱟᱹᱭᱠᱟᱹᱣ ᱠᱮᱫᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱯᱷᱟᱥᱴ ᱵᱟᱨ ᱱᱚᱝᱠᱟ ᱵᱷᱤᱰᱤᱭᱳᱧ ᱵᱮᱱᱟᱣ ᱫᱟ᱾ ᱛᱚ ᱜᱟᱛᱮ ᱠᱚ, ᱥᱮᱨᱮᱧ ᱵᱮᱱᱟᱣ ᱠᱟᱛᱮ ᱮᱢ ᱱᱟᱵᱚᱱ, ᱟᱸᱡᱚᱢ ᱠᱟᱜ ᱜᱮ᱾ ᱛᱚ ᱚᱱᱟ ᱞᱤᱨᱤᱠᱥ ᱵᱟᱝ ᱮᱢ ᱠᱷᱟᱹᱛᱤᱨ ᱛᱮ, ᱛᱚ ᱱᱚᱣᱟ ᱫᱚ ᱵᱷᱚᱭᱮᱥ ᱫᱚ ᱩᱱᱟᱹᱜ ᱫᱚ ᱵᱟᱭ ᱢᱮᱠᱟᱯ ᱫᱟᱲᱮ ᱠᱟᱫᱟ, ᱠᱤᱱᱛᱩ ᱢᱤᱭᱩᱡᱤᱠ ᱫᱚ 100% ᱮ ᱢᱮᱠᱟᱯ ᱦᱚᱪᱚ ᱠᱟᱫᱟ, ᱯᱩᱨᱟᱹ ᱨᱤᱭᱮᱞ ᱥᱚᱝ ᱞᱮᱠᱟᱜᱮ᱾ ᱛᱚ ᱱᱤᱛᱚᱜ ᱫᱚ ᱚᱱᱟ ᱞᱤᱨᱤᱠᱥ ᱮᱰ ᱠᱟᱛᱮ ᱵᱚᱱ ᱧᱮᱞᱟ, ᱴᱷᱤᱠ ᱜᱮᱭᱟ᱾ ᱛᱚ ᱱᱚᱰᱮ ᱞᱤᱨᱤᱠᱥ ᱵᱚᱱ ᱚᱞ, ᱞᱤᱨᱤᱠᱥ ᱡᱮᱱᱟᱨᱮᱴ ᱞᱟᱹᱜᱤᱫ ᱫᱚ ᱟᱵᱚ ᱤᱭᱟᱹ ᱨᱮᱵᱚᱱ ᱦᱤᱡᱩᱜᱼᱟ, ᱡᱮᱢᱤᱱᱤ ᱮᱯᱞᱤᱠᱮᱥᱚᱱ᱾ ᱟᱨ ᱡᱮᱢᱤᱱᱤ ᱮᱯᱞᱤᱠᱮᱥᱚᱱ ᱵᱟᱹᱪᱩᱜ ᱠᱷᱟᱱ ᱰᱤᱥᱠᱨᱤᱯᱥᱚᱱ ᱵᱚᱠᱥ ᱠᱷᱚᱱ ᱯᱮ ᱰᱟᱣᱩᱱᱞᱳᱰ ᱫᱟᱲᱮᱭᱟᱜᱼᱟ, ᱚᱸᱰᱮ ᱞᱤᱝᱠ ᱤᱧ ᱮᱢ ᱠᱟᱫᱟ᱾ ᱛᱚ ᱯᱞᱟᱥ ᱟᱭᱠᱚᱱ ᱨᱮᱵᱚᱱ ᱠᱞᱤᱠᱟ᱾ ᱯᱞᱟᱥ ᱟᱭᱠᱚᱱ ᱨᱮ ᱠᱞᱤᱠ ᱠᱟᱛᱮ ᱟᱵᱚᱣᱟᱜ ᱡᱟᱦᱟᱸ ᱚᱰᱤᱭᱳ, ᱚᱱᱟ ᱚᱰᱤᱭᱳ ᱵᱚᱱ ᱥᱤᱞᱮᱠᱴᱟ᱾ ᱟᱨ ᱱᱚᱰᱮ ᱵᱚᱱ ᱚᱞᱟ, এই গানের লিরিক্সটাকে ইংরেজিতে লিখে দাও, ᱴᱷᱤᱠ ᱜᱮᱭᱟ? ᱚᱱᱟ ᱚᱞ ᱠᱟᱛᱮ ᱥᱮᱱᱰ ᱜᱚᱫ ᱠᱟᱜᱼᱟ ᱵᱚᱱ᱾ ᱥᱮᱱᱰ ᱠᱟᱛᱮ ᱢᱤᱫ ᱜᱷᱟᱹᱲᱤ ᱵᱟᱫ ᱜᱮ ᱞᱤᱨᱤᱠᱥ ᱚᱞ ᱠᱟᱛᱮ ᱮᱢᱟ ᱵᱚᱱᱟ᱾ ᱱᱚᱜᱼᱚᱭ ᱧᱮᱞ ᱯᱮ, ᱟᱹᱰᱤ ᱢᱚᱡᱽ ᱞᱤᱨᱤᱠᱥ ᱚᱞ ᱠᱟᱛᱮ ᱮᱢᱟᱜ ᱵᱚᱱᱟ ᱥᱟᱡᱟᱣ ᱥᱟᱡᱟᱣ ᱛᱮ᱾ ᱛᱚᱵᱚᱱ ᱠᱚᱯᱤᱭᱟ ᱞᱤᱨᱤᱠᱥ᱾ ᱞᱤᱨᱤᱠᱥ ᱠᱚᱯᱤ ᱠᱟᱛᱮ ᱱᱚᱸᱰᱮ ᱠᱷᱚᱱ ᱵᱮᱠ ᱵᱚᱱ ᱪᱟᱞᱟᱜᱼᱟ ᱥᱩᱱᱚ AI website ᱨᱮ, ᱟᱨ ᱚᱸᱰᱮ ᱡᱟᱦᱟᱸ ᱞᱤᱨᱤᱠᱥ ᱵᱚᱱ ᱠᱚᱯᱤ ᱟᱠᱟᱫ, ᱚᱱᱟ ᱞᱤᱨᱤᱠᱥ ᱵᱚᱱ ᱯᱮᱥᱴ ᱜᱚᱫ ᱠᱟᱜᱼᱟ, ᱴᱷᱤᱠ ᱜᱮᱭᱟ? ᱛᱚ ᱚᱱᱟ ᱞᱤᱨᱤᱠᱥ ᱯᱮᱥᱴ ᱠᱟᱛᱮ ᱱᱚᱝᱠᱟ ᱤᱱᱴᱟᱨᱯᱷᱮᱥ ᱵᱚᱱ ᱧᱮᱞ ᱧᱟᱢᱟ᱾ ᱛᱚ ᱟᱨ ᱢᱤᱫᱴᱮᱱ ᱤᱢᱯᱚᱨᱴᱮᱱᱴ ᱡᱤᱱᱤᱥ ᱧᱮᱞ ᱛᱟᱵᱚᱱ ᱯᱮ᱾ ᱱᱚᱜᱼᱚᱭ ᱡᱟᱦᱟᱸ ᱯᱮ ᱧᱮᱞ ᱧᱟᱢᱮᱫ, ᱱᱚᱜᱼᱚᱭ ᱢᱳᱨ ᱚᱯᱥᱚᱱᱥ, ᱴᱷᱤᱠ ᱜᱮᱭᱟ? ᱛᱚ ᱚᱸᱰᱮ ᱵᱚᱱ ᱠᱞᱤᱠᱟ ᱢᱤᱫ ᱫᱷᱟᱣ᱾ ᱟᱨ ᱱᱚᱜᱼᱚ ᱱᱚᱸᱰᱮ ᱯᱮ ᱧᱮᱞ ᱧᱟᱢ ᱮᱫᱟ ᱩᱱᱟᱹᱜ ᱜᱟᱱ ᱠᱟᱥᱴᱚᱢᱟᱭᱤᱡᱽ ᱡᱤᱱᱤᱥ ᱢᱮᱱᱟᱜᱼᱟ, ᱠᱤᱱᱛᱩ ᱱᱚᱣᱟ ᱠᱚᱫᱚ ᱟᱞᱚᱯᱮ ᱪᱷᱮᱲ ᱪᱷᱟᱲᱟ, ᱪᱮᱫᱟᱜ ᱥᱮ ᱟᱵᱚ ᱫᱚ ᱱᱚᱜᱼᱚ ᱱᱚᱴᱟᱝ ᱢᱚᱛᱚᱡ ᱜᱮᱵᱚᱱ ᱠᱞᱤᱠᱟ᱾ ᱪᱮᱫᱟᱜ ᱥᱮ ᱱᱤᱛᱚᱝ ᱱᱚᱜᱼᱚ ᱱᱚᱸᱰᱮ ᱯᱮ ᱧᱮᱞ ᱧᱟᱢᱮᱫ ᱯᱷᱟᱥᱴ ᱚᱯᱥᱮᱱ ᱨᱮ ᱵᱷᱳᱠᱟᱞ ᱡᱮᱱᱰᱟᱨ, ᱴᱷᱤᱠ ᱜᱮᱭᱟ? ᱛᱚ ᱚᱸᱰᱮ ᱵᱚᱱ ᱵᱟᱨᱭᱟ ᱚᱯᱥᱮᱱ ᱵᱚᱱ ᱧᱮᱞ ᱧᱟᱢ ᱮᱫᱟ, ᱢᱤᱫᱴᱮᱱ ᱫᱚ ᱢᱮᱞ ᱟᱨ ᱢᱤᱫᱴᱮᱱ ᱫᱚ ᱯᱷᱤᱢᱮᱞ᱾ ᱢᱚᱛᱞᱚᱵ ᱢᱤᱫᱴᱮᱱ ᱫᱚ ᱠᱚᱲᱟ ᱵᱷᱚᱭᱮᱥ ᱟᱨ ᱢᱤᱫᱴᱮᱱ ᱫᱚ ᱠᱩᱲᱤᱭᱟᱜ ᱵᱷᱚᱭᱮᱥ, ᱴᱷᱤᱠ ᱜᱮᱭᱟ? ᱛᱚ ᱱᱚᱣᱟ ᱥᱮᱨᱮᱧ ᱨᱮ ᱚᱠᱚᱭᱟᱜ ᱵᱷᱚᱭᱮᱥ ᱢᱮᱱᱟᱜᱼᱟ? ᱟᱜᱟᱨ ᱵᱟᱱᱟᱨ ᱵᱷᱚᱭᱮᱥ ᱢᱮᱱᱟᱜ ᱠᱷᱟᱡ ᱫᱚ ᱟᱞᱚᱯᱮ ᱥᱤᱞᱮᱠᱴᱟ, ᱟᱜᱟᱨ ᱠᱩᱲᱤᱭᱟᱜ ᱢᱚᱛᱚᱡ ᱥᱮ ᱠᱚᱲᱟᱣᱟᱜ ᱢᱚᱛᱚᱡ ᱢᱮᱱᱟᱜ ᱠᱷᱟᱡ ᱫᱚ ᱛᱟᱦᱞᱮ ᱢᱮᱞ ᱭᱟ ᱯᱷᱤᱢᱮᱞ ᱵᱚᱱ ᱥᱤᱞᱮᱠᱴᱟ᱾ ᱛᱚ ᱱᱚᱣᱟ ᱥᱮᱨᱮᱧ, ᱡᱟᱦᱟᱸ ᱥᱮᱨᱮᱧ ᱤᱧ ᱟᱯᱞᱳᱰ ᱠᱟᱜ, ᱚᱱᱟ ᱥᱮᱨᱮᱧ ᱫᱚ ᱠᱩᱲᱤᱭᱟᱜ ᱢᱚᱛᱚᱱ ᱢᱮᱱᱟᱜᱼᱟ, ᱛᱚ ᱯᱷᱤᱢᱮᱞ ᱤᱧ ᱥᱤᱞᱮᱠᱴᱟ᱾ ᱛᱚ ᱛᱚ ᱯᱷᱤᱢᱮᱞ ᱥᱤᱞᱮᱠᱴ ᱠᱟᱛᱮ ᱱᱚᱰᱮ ᱠᱨᱤᱭᱮᱴ ᱨᱮᱵᱚᱱ ᱠᱞᱤᱠᱟ᱾ ᱟᱨ ᱟᱹᱰᱤ ᱪᱮᱦᱨᱟ ᱠᱟᱛᱮᱱ᱾ ᱛᱚ ᱠᱨᱤᱭᱮᱴ ᱨᱮ ᱠᱞᱤᱠ ᱠᱟᱛᱮ ᱱᱚᱝᱠᱟᱱ ᱥᱮᱨᱮᱧ ᱵᱮᱱᱟᱣ ᱠᱟᱛᱮ ᱮᱢᱚᱜ ᱟᱭ᱾ ᱟᱸᱡᱚᱢ ᱛᱟᱵᱚᱱ ᱯᱮ᱾ ᱛᱚ ᱫᱩᱥᱨᱟ ᱱᱟᱝ ᱦᱮᱡ ᱮᱱᱟ, ᱛᱚ ᱫᱩᱥᱨᱟ ᱱᱟᱝ ᱵᱚ ᱟᱸᱡᱚᱢ ᱞᱮᱠᱟ ᱠᱷᱟᱡ ᱜᱮ ᱪᱮᱫ ᱞᱮᱠᱟ ᱟᱸᱡᱚᱢᱚᱜ ᱠᱟᱱᱟ᱾ ᱛᱚ ᱪᱚᱞᱚ, ᱵᱷᱚᱭᱮᱥ ᱫᱚ ᱵᱟᱭ ᱢᱮᱠᱟᱯ ᱫᱟᱲᱮᱭᱟᱜ ᱠᱟᱱᱟ ᱩᱱᱟᱹᱜ ᱢᱚᱡᱽ ᱛᱮᱫᱚ᱾ ᱛᱚ ᱚᱨᱠᱮᱥᱴᱨᱟ ᱥᱮᱨᱮᱧ ᱫᱚ ᱵᱟᱭ ᱢᱮᱠᱟᱯ ᱫᱟᱲᱮᱭᱟᱜᱼᱟ, ᱪᱮᱫᱟᱜ ᱥᱮ ᱢᱤᱣᱡᱤᱠ ᱫᱚ ᱠᱤᱱᱛᱩ ᱟᱹᱰᱤ ᱵᱷᱟᱹᱞᱤ ᱜᱮ ᱟᱸᱡᱚᱢᱚᱜ ᱠᱟᱱᱟ᱾ ᱛᱚ ᱵᱷᱚᱭᱮᱥ ᱫᱚ ᱩᱱᱟᱹᱜ ᱢᱚᱡᱽ ᱛᱮᱫᱚ ᱵᱟᱭ ᱢᱮᱠᱟᱯ ᱫᱟᱲᱮᱭᱟᱜ ᱠᱟᱱᱟ᱾ ᱛᱚ ᱮᱴᱟᱜ ᱥᱮᱨᱮᱧ ᱠᱚᱨᱮ ᱫᱚᱧ ᱢᱮᱠᱟᱯ ᱜᱮᱭᱟ, ᱡᱟᱦᱟᱸ ᱫᱚ ᱤᱧᱟᱹᱜ ᱪᱮᱱᱮᱞ ᱨᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ, ᱱᱚᱸᱰᱮ ᱠᱷᱚᱱ ᱜᱤᱧ ᱵᱮᱱᱟᱣᱟ ᱱᱚᱝᱠᱟ ᱜᱮ᱾ ᱛᱚ ᱡᱚᱛᱚᱧ ᱞᱟᱹᱭ ᱟᱵᱚᱱᱟ, ᱛᱚ ᱚᱱᱟ ᱞᱟᱹᱜᱤᱫ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ ᱟᱨ ᱞᱟᱭᱤᱠ ᱛᱟᱵᱚᱱ ᱯᱮ᱾ ᱛᱚ ᱱᱚᱣᱟ ᱴᱟᱝ ᱵᱚᱱ ᱟᱸᱡᱚᱢ ᱠᱟᱜ ᱜᱮ ᱪᱮᱫ ᱞᱮᱠᱟ ᱟᱸᱡᱚᱢᱚᱜ ᱠᱟᱱᱟ᱾ ᱛᱚᱯᱮ ᱟᱸᱡᱚᱢ ᱠᱮᱫ ᱛᱟᱵᱚᱱᱟ᱾ ᱟᱜᱟᱨ ᱱᱚᱣᱟ ᱥᱮᱨᱮᱧ ᱟᱜᱟᱨ ᱯᱷᱩᱞ ᱥᱮᱨᱮᱧ ᱟᱸᱡᱚᱢ ᱥᱟᱱᱟᱭᱮᱫ ᱯᱮ ᱠᱷᱟᱱ ᱫᱚ ᱰᱤᱥᱠᱨᱤᱯᱥᱚᱱ ᱵᱚᱠᱥ ᱨᱮ ᱪᱟᱞᱟᱣ ᱠᱟᱛᱮ ᱯᱮ ᱪᱮᱠ ᱫᱟᱲᱮᱭᱟᱜ ᱛᱟᱵᱚᱱᱟ᱾ ᱚᱸᱰᱮ ᱦᱟᱸᱜ ᱱᱚᱣᱟ ᱥᱮᱨᱮᱧ ᱨᱮᱱᱟᱜ ᱞᱤᱝᱠ ᱤᱧ ᱮᱢ ᱠᱟᱜᱼᱟ᱾ ᱴᱷᱤᱠ ᱜᱮᱭᱟ, ᱚᱸᱰᱮ ᱠᱷᱚᱱ ᱯᱮ ᱱᱚᱣᱟ ᱥᱮᱨᱮᱧ ᱯᱮ ᱣᱟᱪ ᱫᱟᱲᱮᱭᱟᱜᱼᱟ᱾ ᱛᱚ ᱟᱹᱰᱤ ᱟᱹᱰᱤ ᱥᱟᱨᱦᱟᱣ ᱟᱜᱟᱨ ᱱᱚᱰᱮ ᱫᱷᱟᱹᱨᱤᱡ ᱯᱮ ᱧᱮᱞᱮᱫ ᱠᱷᱟᱱ ᱡᱟᱦᱟᱸᱭ ᱵᱚᱭᱦᱟ ᱢᱤᱥᱨᱟ ᱛᱟᱠᱚ ᱠᱚ᱾ ᱛᱚ ᱚᱱᱠᱟ ᱜᱮ ᱟᱨᱚ ᱥᱟᱯᱳᱨᱴ ᱤᱫᱤᱭᱟᱹᱧ ᱛᱟᱵᱚᱱ ᱯᱮ᱾ ᱡᱚᱞᱫᱤ ᱡᱚᱞᱫᱤ 1000 ᱥᱟᱵᱥᱠᱨᱟᱭᱵᱟᱨ ᱠᱚᱢᱯᱞᱤᱴ ᱠᱚᱛᱟ ᱵᱚᱱ ᱯᱮ᱾ ᱟᱨᱚ ᱱᱟᱣᱟ ᱱᱟᱣᱟ ᱟᱯᱰᱮᱴ ᱤᱧ ᱟᱹᱜᱩᱭ ᱛᱟᱵᱚᱱᱟ᱾ ᱛᱚ ᱡᱚᱦᱟᱨ ᱜᱮ, ᱟᱨᱚ ᱵᱚᱱ ᱧᱟᱯᱟᱢᱟ ᱦᱟᱸᱜ ᱯᱚᱨᱮ ᱵᱷᱤᱰᱤᱭᱳ ᱨᱮ᱾ ᱟᱜᱟᱨ ᱡᱟᱦᱟᱱᱟᱜ ᱯᱨᱚᱵᱞᱮᱢ ᱦᱩᱭᱩᱜ ᱠᱟᱱ ᱛᱟᱯᱮ ᱠᱷᱟᱱ, ᱛᱚ ᱚᱵᱚᱥᱥᱳᱭ ᱯᱮ ᱞᱟᱹᱭ ᱛᱟᱵᱚᱱᱟ ᱠᱚᱢᱮᱱᱴ ᱨᱮ᱾ ᱟᱨ ᱵᱟᱝ ᱨᱮᱦᱚᱸ ᱥᱳᱥᱟᱞ ᱢᱤᱰᱤᱭᱟ ᱨᱮᱱᱟᱜ ᱞᱤᱝᱠ ᱤᱧ ᱮᱢ ᱠᱟᱫᱟ ᱦᱟᱸᱜ, ᱤᱱᱥᱴᱟᱜᱨᱟᱢ, ᱯᱷᱮᱥᱵᱩᱠ, ᱚᱸᱰᱮ ᱠᱷᱚᱱ ᱯᱮ ᱠᱟᱱᱮᱠᱴ ᱫᱟᱲᱮᱭᱟᱹᱧᱟ᱾ ᱡᱚᱦᱟᱨ ᱜᱮ᱾